ᱱᱚᱰᱮ ᱢᱤᱫᱴᱟᱝ ᱵᱷᱟᱨᱚᱛ ᱡᱟᱠᱟᱛ ᱥᱟᱨᱱᱟ ᱫᱷᱚᱨᱚᱢ ᱪᱮᱢᱮᱫ ᱟᱥᱲᱟ ᱨᱮᱭᱟᱜ ᱢᱤᱫᱴᱟᱝ ᱟᱥᱨᱚᱢ ᱢᱮᱱᱟᱜᱼᱟ᱾ ᱱᱚᱣᱟ ᱟᱥᱨᱚᱢ ᱫᱚ ᱯᱨᱚᱛᱮᱠ ᱥᱚᱱᱤᱵᱟᱨ ᱦᱤᱞᱳᱜ ᱵᱚᱸᱜᱟ ᱵᱩᱨᱩ ᱦᱩᱭᱩᱜᱼᱟ᱾ ᱥᱟᱺᱜᱤᱧ ᱥᱟᱺᱜᱤᱧ ᱦᱚᱲ ᱠᱚ ᱦᱮᱡ ᱠᱟᱛᱮ ᱠᱚ ᱜᱚᱰ ᱡᱚᱦᱟᱨᱚᱜᱼᱟ᱾ ᱡᱮᱢᱚᱱ ᱚᱠᱚᱭ ᱫᱚ ᱯᱚᱨᱤᱠᱠᱷᱟ ᱞᱟᱹᱜᱤᱫ, ᱚᱠᱚᱭ ᱫᱚ ᱱᱟᱯᱟᱭ ᱛᱟᱦᱮᱱ ᱞᱟᱹᱜᱤᱫ ᱛᱮ, ᱚᱠᱚᱭ ᱫᱚ ᱪᱟᱹᱠᱨᱤ ᱱᱚᱠᱨᱤ ᱞᱟᱹᱜᱤᱫ ᱛᱮ, ᱚᱱᱠᱟ᱾ ᱟᱨ ᱛᱮᱦᱮᱧ ᱞᱮᱠᱟᱱ ᱪᱟᱹᱛ ᱵᱚᱸᱜᱟ ᱠᱩᱱᱟᱹᱢᱤ ᱨᱮᱫᱚ ᱵᱟᱨᱥᱤᱧ ᱵᱚᱸᱜᱟ ᱵᱩᱨᱩ ᱦᱩᱭᱩᱜᱼᱟ᱾ ᱩᱱ ᱡᱚᱦᱚᱜ ᱫᱚ ᱚᱱᱟ ᱠᱚ ᱡᱟᱦᱟᱸ ᱠᱚ ᱨᱚᱲ ᱠᱟᱜᱼᱟ, ᱚᱱᱟ ᱠᱚᱠᱚ ᱦᱟᱞᱟ ᱠᱟᱜᱼᱟ᱾ ᱟᱪᱪᱷᱟ᱾ ᱟᱫᱚ ᱱᱚᱰᱮ ᱫᱚ ᱚᱱᱠᱟᱱᱟᱜ ᱫᱚ ᱵᱟᱹᱱᱩᱜ ᱟᱱᱟ ᱡᱮ ᱤᱧ ᱫᱚ ᱱᱚᱣᱟ ᱢᱟᱹᱱᱥᱤᱠ ᱢᱮ, ᱦᱟᱱᱟ ᱢᱟᱹᱱᱥᱤᱠ ᱢᱮ, ᱚᱱᱟ ᱫᱚ ᱟᱡ ᱥᱚ ᱤᱪᱪᱷᱟᱹ ᱛᱮᱜᱮ, ᱵᱟᱝ ᱢᱟᱹᱱᱥᱤᱠ ᱠᱟᱛᱮ ᱨᱮᱦᱚᱸ ᱟᱡ ᱪᱟᱸᱫᱚ ᱵᱚᱸᱜᱟ ᱴᱷᱮᱱ ᱥᱮ ᱡᱟᱦᱮᱨ ᱵᱚᱸᱜᱟ ᱵᱩᱨᱩ ᱠᱚᱴᱷᱮᱱᱮ ᱜᱚᱰ ᱮᱱ ᱠᱷᱟᱱ ᱦᱚᱸ ᱱᱟᱯᱟᱭ ᱜᱮ ᱦᱩᱭ ᱟᱠᱟᱱᱟ᱾ ᱦᱩᱭ ᱟᱠᱟᱱᱟ᱾ ᱡᱚᱦᱟᱨ ᱜᱮ᱾ ᱡᱚᱦᱟᱨ ᱜᱮ᱾ ᱦᱮᱸ, ᱟᱨ ᱧᱩᱛᱩᱢ ᱠᱟᱹᱴᱤᱡ ᱞᱟᱹᱭ ᱛᱟᱵᱤᱱ᱾ ᱟᱹᱞᱤᱧᱟᱜ ᱧᱩᱛᱩᱢ ᱫᱚ ᱠᱟᱹᱱᱦᱩᱨᱟᱢ ᱴᱩᱰᱩ᱾ ᱟᱨ ᱱᱚᱣᱟ ᱟᱹᱛᱩ ᱨᱤᱱᱤᱡ ᱱᱟᱭᱠᱮ ᱦᱚᱸ ᱠᱟᱱᱟᱞᱤᱧ᱾ ᱟᱨ ᱚᱞ ᱤᱱᱰᱤᱭᱟ ᱥᱟᱨᱱᱟ ᱫᱷᱚᱨᱚᱢ ᱪᱮᱢᱮᱫ ᱟᱥᱲᱟ ᱨᱤᱱᱤᱡ ᱵᱷᱟᱭᱤᱥ ᱯᱨᱮᱥᱤᱰᱮᱱᱴ ᱠᱟᱱᱟᱞᱤᱧ᱾ ᱛᱚ ᱱᱚᱰᱮ ᱟᱹᱵᱤᱱ ᱡᱮ ᱱᱚᱜᱼᱚᱭ ᱱᱚᱰᱮ ᱛᱤᱱᱟᱹᱜ ᱜᱟᱱ ᱚᱲᱟᱜ ᱢᱮᱱᱟᱜᱼᱟ, ᱱᱚᱰᱮ ᱛᱤᱱᱟᱹᱜ ᱜᱟᱱ ᱦᱚᱲ ᱵᱚᱱ ᱟᱵᱚ ᱵᱚᱱ ᱱᱩᱱᱟᱹᱜ ᱵᱩᱨᱩ ᱪᱮᱛᱟᱱ ᱨᱮᱠᱚ ᱚᱲᱟᱜ ᱫᱩᱣᱟᱹᱨ ᱠᱟᱫᱟ, ᱪᱮᱫ ᱞᱮᱠᱟ ᱠᱟᱛᱮ ᱠᱚ ᱚᱲᱟᱜ ᱫᱩᱣᱟᱹᱨ ᱠᱟᱫᱟ ᱱᱚᱰᱮ? ᱱᱚᱣᱟ ᱟᱹᱛᱩ ᱫᱚ, ᱱᱚᱣᱟ ᱞᱟᱹᱠᱷᱟᱹᱭᱰᱤ ᱟᱹᱛᱩ ᱫᱚ ᱢᱚᱴᱟᱢᱩᱴᱤ 300 ᱜᱟᱱ ᱥᱮᱨᱢᱟ ᱦᱩᱭᱩᱜ ᱠᱟᱱᱟ᱾ ᱟᱨ ᱟᱵᱚᱭᱤᱡ ᱜᱮ ᱫᱟᱫᱟ ᱦᱟᱲᱟᱢ ᱱᱚᱰᱮ ᱫᱚ ᱞᱟᱹᱠᱷᱟᱹᱭ ᱦᱟᱲᱟᱢ, ᱱᱚᱰᱮ ᱫᱚ ᱡᱚᱛᱚ ᱠᱷᱚᱱ ᱯᱨᱚᱛᱷᱚᱢᱮ ᱦᱮᱡ ᱞᱮᱱᱟ᱾ ᱟᱫᱚ ᱚᱱᱟᱛᱮ ᱱᱟᱦᱟᱜ ᱟᱡᱟᱜ ᱧᱩᱛᱩᱢ ᱛᱮᱜᱮ ᱞᱟᱹᱠᱷᱟᱹᱭᱰᱤ ᱫᱚ ᱦᱩᱭ ᱟᱠᱟᱱᱟ᱾ ᱟᱫᱚ ᱩᱱ ᱡᱚᱠᱷᱮᱡ ᱫᱚ ᱱᱚᱣᱟ ᱠᱚᱫᱚ ᱥᱚᱠᱛᱚ ᱵᱤᱨ ᱵᱩᱨᱩ ᱛᱟᱦᱮᱸ ᱠᱟᱱᱟ᱾ ᱦᱳᱭ᱾ ᱡᱮᱞᱮᱠᱟ ᱱᱚᱰᱮ ᱥᱠᱩᱞ ᱵᱟᱝ ᱛᱟᱦᱮᱸ ᱠᱟᱱᱟ, ᱱᱚᱰᱮ ᱵᱤᱡᱽᱞᱤ ᱵᱟᱝ ᱛᱟᱦᱮᱸ ᱠᱟᱱᱟ, ᱱᱚᱰᱮ ᱨᱳᱰ ᱥᱚᱲᱚᱠ ᱵᱟᱝ ᱛᱟᱦᱮᱸ ᱠᱟᱱᱟ᱾ ᱟᱫᱚ ᱱᱚᱰᱮ ᱫᱚ ᱠᱷᱟᱹᱞᱤ ᱟᱵᱚ ᱟᱹᱫᱤᱵᱟᱹᱥᱤ ᱠᱚᱜᱮ ᱱᱚᱝᱠᱟ ᱞᱮ ᱛᱟᱦᱮᱸ ᱠᱟᱱᱟ ᱠᱚ᱾ ᱟᱪᱪᱷᱟ᱾ ᱟᱫᱚ ᱛᱚᱵᱮ ᱟᱵᱚ ᱡᱟᱦᱮᱨ ᱵᱚᱸᱜᱟ ᱫᱟᱲᱮ ᱛᱮ ᱱᱚᱣᱟ ᱱᱩᱱᱟᱹᱜ ᱢᱟᱨᱟᱝ ᱵᱩᱨᱩ ᱨᱮ ᱵᱷᱤᱛᱤᱨ ᱨᱮᱠᱚ ᱛᱟᱦᱮᱸ ᱞᱮᱱ ᱨᱮᱦᱚᱸ, ᱢᱟᱱᱮ ᱠᱩᱞ ᱵᱟᱱᱟ ᱱᱩᱱᱟᱹᱜ ᱥᱚᱠᱛᱚ ᱠᱚ ᱛᱟᱦᱮᱸ ᱠᱟᱱᱟ, ᱡᱮᱢᱚᱱ ᱱᱤᱛ ᱦᱚᱸ ᱢᱮᱱᱟᱜ ᱠᱚᱜᱮᱭᱟ᱾ ᱟᱫᱚ ᱱᱤᱛᱚᱜ ᱦᱟᱹᱵᱤᱡ ᱪᱮᱫ ᱦᱚᱸ ᱵᱟᱠᱚ ᱵᱟᱹᱲᱤᱡ ᱟᱠᱟᱫ ᱞᱮᱭᱟ᱾ ᱟᱨ ᱟᱞᱮ ᱦᱚᱸ ᱩᱱᱠᱩ ᱠᱚ ᱛᱟᱦᱮᱱ ᱠᱷᱟᱱ ᱟᱹᱰᱤ ᱠᱩᱥᱤ ᱞᱮ ᱵᱩᱡᱷᱟᱹᱣᱟ᱾ ᱡᱟᱦᱟᱸ ᱡᱚᱦᱚᱜ ᱦᱟᱹᱛᱤ ᱠᱚ, ᱵᱟᱱᱟ ᱠᱚ ᱵᱟᱠᱚ ᱛᱟᱦᱮᱱᱟ, ᱟᱞᱮ ᱦᱚᱸ ᱱᱩᱱᱟᱹᱜ ᱢᱚᱡᱽ ᱫᱚ ᱵᱟᱞᱮ ᱵᱩᱡᱷᱟᱹᱣᱟ᱾ ᱟᱪᱪᱷᱟ᱾ ᱟᱨ ᱚᱱᱮ ᱟᱵᱚᱣᱟᱜ ᱡᱟᱦᱮᱨ ᱵᱚᱸᱜᱟ ᱠᱚ ᱱᱟᱯᱟᱭ ᱛᱮ ᱵᱚᱸᱜᱟᱜ ᱠᱟᱱᱟ, ᱟᱨ ᱡᱮ ᱡᱟᱦᱟᱨ ᱯᱟᱹᱨᱤᱥ ᱨᱮᱭᱟᱜ ᱴᱟᱺᱰᱤ ᱵᱚᱸᱜᱟ, ᱜᱚᱲᱟ ᱵᱚᱸᱜᱟ, ᱚᱲᱟᱜ ᱵᱚᱸᱜᱟ, ᱠᱟᱨᱟᱢ ᱵᱚᱸᱜᱟ, ᱡᱚᱢᱥᱤᱢ ᱵᱚᱸᱜᱟ ᱠᱚ ᱱᱟᱯᱟᱭ ᱛᱮ ᱵᱚᱸᱜᱟᱜ ᱠᱟᱱ ᱠᱷᱟᱹᱛᱤᱨ ᱛᱮ ᱱᱚᱣᱟ ᱟᱹᱛᱩ ᱨᱮᱫᱚ ᱧᱤᱫᱟᱹ ᱫᱚ ᱢᱤᱫᱴᱟᱝ ᱜᱟᱱ ᱥᱤᱠᱲᱤᱡ ᱦᱚᱸ ᱵᱟᱠᱚ ᱜᱮᱜᱮᱨᱟ᱾ ᱟᱪᱪᱷᱟ᱾ ᱧᱤᱫᱟᱹ ᱫᱚ ᱢᱤᱫᱴᱟᱝ ᱜᱟᱱ ᱥᱤᱠᱲᱤᱡ ᱦᱚᱸ ᱵᱟᱠᱚ ᱜᱮᱜᱮᱨᱟ᱾ ᱩᱱᱠᱩ ᱵᱩᱨᱩ ᱨᱮᱠᱚ ᱜᱮᱜᱮᱨᱟ, ᱩᱱᱠᱩ ᱫᱚ ᱵᱩᱨᱩ ᱥᱤᱠᱲᱤᱡ ᱠᱟᱱᱟ ᱠᱚ᱾ ᱵᱟᱠᱷᱟᱡ ᱱᱚᱰᱮ ᱢᱟ ᱟᱹᱰᱤ ᱥᱚᱠᱛᱚ ᱦᱩᱱᱟᱹᱝ ᱜᱮᱜᱮᱨ ᱠᱟᱛᱷᱟ᱾ ᱟᱫᱚ ᱚᱱᱠᱟᱛᱮ ᱱᱚᱰᱮ ᱢᱤᱫᱴᱟᱝ ᱵᱷᱟᱨᱚᱛ ᱡᱟᱠᱟᱛ ᱥᱟᱨᱱᱟ ᱫᱷᱚᱨᱚᱢ ᱪᱮᱢᱮᱫ ᱟᱥᱲᱟ ᱨᱮᱭᱟᱜ ᱢᱤᱫᱴᱟᱝ ᱟᱥᱨᱚᱢ ᱢᱮᱱᱟᱜᱼᱟ᱾ ᱱᱚᱣᱟ ᱟᱥᱨᱚᱢ ᱫᱚ ᱯᱨᱚᱛᱮᱠ ᱥᱚᱱᱤᱵᱟᱨ ᱦᱤᱞᱳᱜ ᱵᱚᱸᱜᱟ ᱵᱩᱨᱩ ᱦᱩᱭᱩᱜᱼᱟ᱾ ᱥᱟᱺᱜᱤᱧ ᱥᱟᱺᱜᱤᱧ ᱦᱚᱲ ᱠᱚ ᱦᱮᱡ ᱠᱟᱛᱮ ᱠᱚ ᱜᱚᱰ ᱡᱚᱦᱟᱨᱚᱜᱼᱟ᱾ ᱡᱮᱢᱚᱱ ᱚᱠᱚᱭ ᱫᱚ ᱯᱚᱨᱤᱠᱠᱷᱟ ᱞᱟᱹᱜᱤᱫ, ᱚᱠᱚᱭ ᱫᱚ ᱱᱟᱯᱟᱭ ᱛᱟᱦᱮᱱ ᱞᱟᱹᱜᱤᱫ ᱛᱮ, ᱚᱠᱚᱭ ᱫᱚ ᱪᱟᱹᱠᱨᱤ ᱱᱚᱠᱨᱤ ᱞᱟᱹᱜᱤᱫ ᱛᱮ, ᱚᱱᱠᱟ᱾ ᱟᱨ ᱛᱮᱦᱮᱧ ᱞᱮᱠᱟᱱ ᱪᱟᱹᱛ ᱵᱚᱸᱜᱟ ᱠᱩᱱᱟᱹᱢᱤ ᱨᱮᱫᱚ ᱵᱟᱨᱥᱤᱧ ᱵᱚᱸᱜᱟ ᱵᱩᱨᱩ ᱦᱩᱭᱩᱜᱼᱟ᱾ ᱩᱱ ᱡᱚᱦᱚᱜ ᱫᱚ ᱚᱱᱟ ᱠᱚ ᱡᱟᱦᱟᱸ ᱠᱚ ᱨᱚᱲ ᱠᱟᱜᱼᱟ, ᱚᱱᱟ ᱠᱚᱠᱚ ᱦᱟᱞᱟ ᱠᱟᱜᱼᱟ᱾ ᱟᱪᱪᱷᱟ᱾ ᱟᱫᱚ ᱱᱚᱰᱮ ᱫᱚ ᱚᱱᱠᱟᱱᱟᱜ ᱫᱚ ᱵᱟᱹᱱᱩᱜ ᱟᱱᱟ ᱡᱮ ᱤᱧ ᱫᱚ ᱱᱚᱣᱟ ᱢᱟᱹᱱᱥᱤᱠ ᱢᱮ, ᱦᱟᱱᱟ ᱢᱟᱹᱱᱥᱤᱠ ᱢᱮ, ᱚᱱᱟ ᱫᱚ ᱟᱡ ᱥᱚ ᱤᱪᱪᱷᱟᱹ ᱛᱮᱜᱮ, ᱵᱟᱝ ᱢᱟᱹᱱᱥᱤᱠ ᱠᱟᱛᱮ ᱨᱮᱦᱚᱸ ᱟᱡ ᱪᱟᱸᱫᱚ ᱵᱚᱸᱜᱟ ᱴᱷᱮᱱ ᱥᱮ ᱡᱟᱦᱮᱨ ᱵᱚᱸᱜᱟ ᱵᱩᱨᱩ ᱠᱚᱴᱷᱮᱱᱮ ᱜᱚᱰ ᱮᱱ ᱠᱷᱟᱱ ᱦᱚᱸ ᱱᱟᱯᱟᱭ ᱜᱮ ᱦᱩᱭ ᱟᱠᱟᱱᱟ᱾ ᱦᱩᱭ ᱟᱠᱟᱱᱟ᱾ ᱟᱫᱚ ᱱᱚᱰᱮ ᱛᱤᱱᱟᱹᱜ ᱜᱟᱱ ᱟᱯᱮ ᱢᱮᱱᱟᱜ ᱯᱮᱭᱟ ᱱᱚᱰᱮ? ᱟᱫᱚ ᱱᱚᱰᱮ ᱫᱚ ᱟᱞᱮ ᱫᱚ ᱢᱮᱱᱟᱜ ᱞᱮᱭᱟ 73 ᱚᱲᱟᱜ᱾ 73 ᱚᱲᱟᱜ᱾ 73 ᱚᱲᱟᱜ ᱢᱮᱱᱟᱜ ᱞᱮᱭᱟ᱾ ᱟᱪᱪᱷᱟ᱾ ᱱᱚᱰᱮᱧ ᱧᱮᱞ ᱠᱮᱫᱟ ᱡᱮ ᱟᱯᱮ ᱵᱩᱨᱩ ᱵᱷᱤᱛᱨᱤ ᱛᱮ ᱥᱩᱬᱩ ᱥᱩᱬᱩ ᱡᱟᱦᱟᱸ ᱦᱚᱨ ᱪᱟᱞᱟᱣ ᱠᱟᱱᱟ, ᱟᱯᱮ ᱢᱟ ᱵᱟᱡᱟᱨ ᱥᱟᱞᱟᱜ ᱫᱚ ᱠᱳᱱᱳ ᱴᱟᱪ ᱵᱟᱹᱱᱩᱜ ᱛᱟᱯᱮᱭᱟ, ᱛᱚ ᱟᱯᱮ ᱡᱩᱫᱤ ᱚᱱᱠᱟ ᱨᱩᱣᱟᱹ ᱦᱟᱹᱥᱩ ᱥᱮ ᱡᱟᱦᱟᱱᱟᱜ ᱚᱱᱠᱟ ᱫᱚ ᱪᱮᱫ ᱞᱮᱠᱟ ᱠᱟᱛᱮ ᱯᱮ ᱪᱟᱞᱟᱜᱼᱟ ᱚᱸᱰᱮ ᱰᱟᱠᱛᱟᱨ ᱴᱷᱮᱱ? ᱱᱤᱛᱚᱜ ᱦᱟᱹᱵᱤᱡ ᱢᱟ ᱚᱱᱠᱟᱱ ᱨᱩᱣᱟᱹ ᱫᱚ ᱵᱟᱝ ᱦᱩᱭ ᱟᱠᱟᱱᱟ, ᱡᱟᱦᱟᱸ ᱠᱤ ᱩᱱᱤ ᱦᱚᱥᱯᱤᱴᱟᱞ ᱤᱫᱤ ᱠᱟᱛᱮ ᱞᱮ ᱵᱟᱧᱪᱟᱣ ᱟᱠᱟᱫᱮᱭᱟ᱾ ᱟᱫᱚ ᱮᱱᱛᱮ ᱨᱮᱦᱚᱸ ᱱᱤᱛᱚᱜ ᱫᱚ ᱦᱚᱨ ᱠᱚᱠᱚ ᱵᱮᱱᱟᱣ ᱠᱮᱜᱼᱟ᱾ ᱦᱮᱸ᱾ ᱟᱨ ᱱᱤᱛᱚᱜ ᱱᱚᱰᱮ 20 ᱥᱮᱨᱢᱟ ᱜᱟᱱ ᱦᱩᱭ ᱜᱚᱫ ᱮᱱᱟ ᱢᱚᱴᱟᱢᱩᱴᱤ᱾ ᱱᱚᱣᱟ ᱟᱹᱛᱩ ᱨᱮᱫᱚ ᱴᱳᱴᱟᱞ ᱵᱩᱞ ᱦᱚᱲ ᱫᱚ ᱵᱟᱹᱱᱩᱜ ᱠᱚᱣᱟ, ᱦᱟᱺᱰᱤ ᱟᱹᱠᱷᱨᱤᱧ ᱠᱚᱦᱚᱸ ᱵᱟᱝᱟ, ᱯᱟᱹᱨᱣᱟᱹ ᱢᱟ ᱴᱳᱴᱟᱞ ᱜᱮ ᱵᱟᱞᱮ ᱧᱩᱭᱟ᱾ ᱟᱪᱪᱷᱟ᱾ ᱚᱱᱟ ᱫᱚ ᱡᱟᱦᱟᱸᱭ ᱧᱩ ᱠᱟᱛᱮ ᱠᱚ ᱦᱮᱡ ᱠᱚᱜ ᱠᱷᱟᱱ ᱩᱱᱠᱩ ᱫᱚ ᱱᱚᱰᱮ ᱟᱹᱛᱩ ᱨᱮᱦᱚᱸ ᱵᱟᱞᱮ ᱵᱚᱞᱚ ᱦᱚᱪᱚ ᱟᱠᱚᱣᱟ, ᱵᱟᱞᱮ ᱛᱟᱦᱮᱸ ᱦᱚᱪᱚ ᱟᱠᱚᱣᱟ᱾ ᱟᱫᱚ ᱚᱱᱠᱟᱛᱮ ᱱᱚᱰᱮ ᱡᱟᱦᱟᱸ ᱛᱤᱱᱟᱹᱜ ᱜᱮ ᱨᱮᱸᱜᱮᱡ ᱦᱚᱲ ᱠᱚ ᱢᱮᱱᱟᱜ ᱠᱚᱣᱟ, ᱥᱟᱱᱛᱟᱲ, ᱞᱟᱲᱠᱟ, ᱢᱩᱸᱰᱟᱹ, ᱠᱷᱟᱲᱭᱟ, ᱠᱷᱟᱲᱭᱟ ᱫᱚ ᱚᱛ ᱦᱟᱥᱟ ᱠᱚ ᱵᱟᱹᱱᱩᱜ ᱟᱱᱟ᱾ ᱵᱟᱹᱠᱤ ᱩᱱᱠᱩ ᱦᱚᱸ ᱱᱚᱣᱟ ᱵᱩᱞ ᱠᱷᱚᱱᱟᱜ ᱞᱮ ᱥᱟᱦᱟ ᱠᱮᱫ ᱠᱚ ᱠᱷᱟᱱ ᱵᱟᱭᱳ ᱥᱟᱭᱮᱱᱥ ᱫᱷᱟᱹᱵᱤᱡ ᱠᱚ ᱯᱟᱲᱦᱟᱜ ᱠᱟᱱᱟ᱾ ᱟᱨ ᱢᱮᱴᱨᱤᱠ ᱯᱟᱥ ᱠᱚᱫᱚ ᱠᱷᱟᱲᱭᱟ ᱠᱚᱦᱚᱸ ᱟᱹᱰᱤ ᱰᱷᱮᱨ ᱜᱮ ᱢᱮᱱᱟᱜ ᱠᱚᱣᱟ᱾ ᱱᱚᱣᱟ ᱟᱹᱛᱩ ᱨᱮ ᱚᱝᱜᱚᱱᱵᱟᱲᱤ ᱨᱤᱱᱤᱡ ᱥᱮᱵᱤᱠᱟ ᱦᱚᱸ ᱠᱷᱟᱲᱭᱟ ᱠᱩᱲᱤ ᱜᱮ ᱦᱩᱭ ᱟᱠᱟᱱᱟᱭ, ᱟᱨ ᱩᱱᱠᱩᱣᱟᱜ ᱚᱲᱟᱜ ᱫᱩᱣᱟᱹᱨ ᱠᱚᱦᱚᱸ ᱵᱟᱭ ᱩᱨᱩᱢᱚᱜᱼᱟ᱾ ᱟᱪᱪᱷᱟ᱾ ᱟᱪᱪᱷᱟ, ᱟᱫᱚ ᱱᱚᱰᱮ ᱛᱟᱦᱚᱞᱮ ᱛᱤᱱᱟᱹᱜ ᱜᱟᱱ ᱚᱞᱚᱜ ᱯᱟᱲᱦᱟᱣ, ᱢᱟᱱᱮ ᱱᱚᱰᱮ ᱥᱠᱩᱞ ᱠᱚ ᱪᱮᱫ ᱞᱮᱠᱟ ᱢᱮᱱᱟᱜᱼᱟ? ᱱᱚᱰᱮ ᱥᱠᱩᱞ ᱠᱚ ᱦᱩᱭ ᱟᱠᱟᱱᱟ? ᱟᱨ ᱱᱚᱰᱮ ᱫᱚ ᱱᱚᱜᱼᱚᱭ ᱦᱟᱹᱞᱤ ᱨᱮᱜᱮ ᱥᱠᱩᱞ ᱫᱚ ᱦᱩᱭ ᱟᱠᱟᱱᱟ, ᱢᱚᱴᱟᱢᱩᱴᱤ 20 ᱵᱚᱪᱷᱚᱨ ᱜᱟᱱ ᱜᱮ ᱦᱩᱭ ᱜᱚᱫ ᱟᱠᱟᱱᱟ᱾ ᱟᱪᱪᱷᱟ᱾ ᱟᱫᱚ ᱫᱤᱱ ᱠᱟᱞᱚᱢ ᱠᱷᱚᱱᱟᱜ ᱜᱮ ᱢᱮᱴᱨᱤᱠ ᱨᱮᱭᱟᱜ ᱯᱚᱨᱤᱠᱠᱷᱟ ᱫᱚ ᱱᱚᱰᱮ ᱦᱟᱭ ᱥᱠᱩᱞ ᱫᱚ ᱵᱮᱱᱟᱣ ᱮᱱᱟ᱾ ᱫᱤᱱ ᱠᱟᱞᱚᱢ ᱡᱚᱠᱷᱚᱱ ᱜᱤᱫᱽᱨᱟᱹ ᱠᱚ ᱚᱞ ᱞᱮᱫ ᱛᱟᱦᱮᱸ ᱠᱟᱱᱟ, ᱢᱟᱱᱮ 100% ᱜᱤᱫᱽᱨᱟᱹ ᱜᱮᱠᱚ ᱯᱟᱥ ᱠᱮᱜᱼᱟ᱾ ᱟᱨ ᱟᱵᱚ ᱚᱞ ᱪᱤᱠᱤ ᱛᱮ ᱚᱞᱚᱜ ᱦᱚᱸ ᱱᱤᱛᱚᱜ 15 ᱥᱮᱨᱢᱟ ᱜᱟᱱ ᱦᱩᱭᱩᱜ ᱠᱟᱱᱟ, ᱞᱮᱛᱟᱲ ᱜᱮ ᱪᱟᱹᱞᱩ ᱟᱠᱟᱱᱟ᱾ ᱟᱨ ᱚᱞ ᱪᱤᱠᱤ ᱛᱮᱦᱚᱸ ᱵᱚ ᱵᱤᱱᱤᱰᱮᱫ ᱠᱚᱜᱮᱭᱟ᱾ ᱟᱨᱤᱧ ᱢᱮᱱᱫᱟ, ᱞᱟᱹᱭᱫᱟᱹᱧ ᱱᱩᱱᱟᱹᱜ ᱵᱩᱨᱩ ᱪᱮᱛᱟᱱ ᱨᱮ ᱦᱟᱥᱟ ᱡᱟᱭᱜᱟ, ᱢᱟᱱᱮ ᱪᱟᱥ ᱨᱮᱱᱟᱜ ᱡᱟᱦᱟᱸᱧ ᱞᱟᱹᱭᱫᱟ, ᱪᱟᱥ, ᱛᱚ ᱱᱚᱰᱮ ᱪᱮᱫ ᱞᱮᱠᱟ ᱠᱟᱛᱮ ᱟᱯᱮ ᱯᱮ, ᱢᱟᱱᱮ ᱟᱹᱥᱩᱞ, ᱢᱟᱱᱮ ᱡᱟᱦᱟᱸ ᱞᱟᱡ ᱪᱟᱞᱟᱣ ᱞᱮᱠᱟ ᱯᱮ ᱟᱨᱡᱟᱣᱮᱫᱼᱟ ᱟᱨᱠᱤ, ᱪᱮᱫ ᱠᱚᱛᱮ? ᱱᱚᱰᱮ ᱫᱚ ᱟᱞᱮᱭᱟᱜ ᱚᱛ ᱦᱟᱥᱟ ᱠᱚᱫᱚ ᱟᱹᱰᱤ ᱠᱟᱹᱴᱤᱡ ᱠᱟᱹᱴᱤᱡ ᱜᱮᱭᱟ᱾ ᱟᱫᱚ ᱟᱞᱮᱭᱟᱜ ᱢᱤᱫᱴᱟᱝ ᱱᱚᱜᱼᱚᱭ ᱡᱮ ᱵᱤᱞᱟᱹᱛᱤ ᱠᱚ, ᱵᱮᱸᱜᱟᱲ ᱠᱚ, ᱯᱚᱯᱤᱛᱟ ᱠᱚ, ᱥᱩᱭᱛᱟᱹᱢ ᱠᱚ, ᱱᱚᱝᱠᱟᱱᱟᱜ ᱡᱚ ᱡᱤᱱᱤᱥ ᱠᱚ ᱟᱹᱰᱤ ᱟᱢᱫᱟ ᱞᱮ ᱨᱚᱦᱚᱭ ᱟᱠᱟᱜᱼᱟ᱾ ᱟᱫᱚ ᱚᱱᱟ ᱛᱮᱜᱮ ᱠᱟᱹᱴᱤᱡ ᱛᱩᱞᱩᱡ ᱦᱚᱸ ᱨᱮᱸᱜᱮᱡ ᱠᱚᱫᱚ ᱵᱟᱞᱮ ᱠᱚᱥᱴᱚᱜ ᱠᱟᱱᱟ᱾ ᱟᱨ ᱱᱮᱥ ᱜᱮ ᱟᱵᱚ ᱠᱨᱤᱥᱤ ᱵᱤᱵᱷᱟᱜᱽ ᱵᱷᱟᱨᱚᱛ ᱥᱚᱨᱠᱟᱨ ᱫᱤᱞᱞᱤ ᱠᱷᱚᱱᱟᱜ ᱟᱫᱮᱥ ᱮᱱᱛᱮ ᱡᱮ ᱱᱚᱣᱟ ᱡᱷᱟᱲᱠᱷᱚᱸᱰ ᱨᱮᱭᱟᱜ ᱱᱮᱛᱟᱨ ᱦᱟᱴ ᱨᱮᱫᱚ ᱟᱹᱰᱤ ᱥᱚᱠᱛᱚ ᱱᱟᱥᱯᱟᱛᱤ ᱠᱚ ᱪᱟᱥᱟ᱾ ᱟᱫᱚ ᱚᱱᱟ ᱨᱮᱭᱟᱜ ᱪᱟᱥ ᱦᱚᱸ ᱟᱹᱞᱤᱧ ᱞᱤᱧ ᱪᱟᱞᱟᱣ ᱞᱮᱱᱟ ᱴᱨᱮᱱᱤᱝᱚᱜ᱾ ᱚᱸᱰᱮᱱᱤᱡ ᱢᱤᱫᱴᱟᱝ ᱟᱹᱫᱤᱢ ᱡᱚᱱᱡᱟᱛᱤ ᱢᱟᱱᱮ ᱠᱷᱟᱲᱭᱟ, ᱚᱱᱟ ᱨᱮᱭᱟᱜ ᱴᱨᱮᱱᱤᱝ ᱵᱟᱨᱥᱤᱧᱮ ᱮᱢᱟᱫ ᱞᱤᱧᱟ᱾ ᱟᱨ ᱟᱴᱴᱤ ᱱᱟᱥᱯᱟᱛᱤ ᱫᱟᱨᱮ ᱞᱤᱧ ᱨᱚᱦᱚᱭ ᱟᱠᱟᱜᱼᱟ, ᱚᱱᱟ ᱫᱚ ᱟᱹᱰᱤ ᱱᱟᱯᱟᱭ ᱟᱠᱟᱱᱟ᱾ ᱟᱨ ᱦᱤᱡᱩᱜ ᱠᱟᱱ 30 ᱡᱩᱱ ᱛᱮᱫᱚ 1000 ᱱᱟᱥᱯᱟᱛᱤ ᱨᱚᱦᱚᱭ ᱨᱮᱭᱟᱜ ᱟᱹᱛᱩ ᱦᱚᱲ ᱞᱮ ᱴᱷᱟᱹᱣᱠᱟᱹ ᱟᱠᱟᱜᱼᱟ᱾ ᱟᱪᱪᱷᱟ, ᱯᱟᱹᱦᱤᱞ ᱪᱮᱫ ᱞᱮᱠᱟ ᱛᱟᱦᱮᱸ ᱠᱟᱱᱟ ᱟᱨ ᱱᱤᱛᱚᱜ ᱡᱟᱦᱟᱸ ᱢᱟᱱᱮ ᱧᱮᱞᱚᱜᱚᱜ ᱠᱟᱱᱟ ᱟᱨᱠᱤ, ᱱᱚᱣᱟ ᱱᱚᱜᱼᱚᱭ ᱡᱮ ᱵᱚᱸᱜᱟ ᱵᱩᱨᱩᱭ ᱫᱟᱯᱮ, ᱱᱚᱰᱮ ᱚᱲᱟᱜ ᱫᱩᱣᱟᱹᱨ ᱢᱮᱱᱟᱜᱼᱟ, ᱱᱚᱰᱮ ᱯᱮ ᱵᱚᱥᱚᱵᱟᱥ ᱮᱫᱟ, ᱢᱮᱱᱟᱜ ᱯᱮᱭᱟ, ᱛᱚ ᱱᱚᱣᱟ ᱪᱮᱫ ᱞᱮᱠᱟ ᱯᱮ ᱞᱟᱹᱲᱦᱟᱹᱭ ᱞᱮᱫᱟ ᱱᱚᱣᱟ ᱡᱟᱭᱜᱟ ᱰᱮᱵᱷᱞᱚᱯ ᱞᱟᱹᱜᱤᱫ? ᱦᱳᱭ, ᱱᱚᱣᱟ ᱡᱟᱭᱜᱟ ᱰᱮᱵᱷᱞᱚᱯ ᱞᱟᱹᱜᱤᱫ ᱫᱚ ᱟᱹᱰᱤ ᱞᱮ ᱞᱟᱹᱲᱦᱟᱹᱭ ᱞᱮᱱᱟ᱾ ᱵᱟᱦᱨᱮ ᱨᱤᱱ ᱦᱚᱲ ᱠᱚ ᱟᱹᱰᱤ ᱥᱚᱠᱛᱚ ᱱᱚᱣᱟ ᱵᱤᱨ ᱵᱩᱨᱩ ᱫᱟᱨᱮ ᱠᱚ ᱢᱟᱜ ᱨᱮᱭᱟᱜ ᱠᱚ ᱪᱮᱥᱴᱟ ᱞᱮᱫ ᱛᱟᱦᱮᱸ ᱠᱟᱱᱟ᱾ ᱱᱚᱣᱟ ᱠᱚ ᱟᱞᱮ ᱟᱹᱛᱩ ᱨᱮᱭᱟᱜ ᱠᱚᱢᱤᱴᱤ ᱛᱮᱜᱮ ᱡᱚᱛᱚ ᱞᱮ ᱰᱤᱭᱩᱴᱤ ᱛᱟᱦᱮᱸ ᱠᱟᱱᱟ᱾ ᱟᱨ ᱱᱚᱜᱼᱚᱭ ᱵᱩᱞ ᱨᱮᱭᱟᱜ ᱠᱟᱛᱷᱟ, ᱯᱟᱹᱨᱣᱟᱹ ᱠᱚᱦᱚᱸ ᱟᱹᱰᱤ ᱰᱷᱮᱨ ᱦᱚᱲ ᱠᱚᱠᱚ ᱧᱩ ᱦᱚᱪᱚ ᱞᱮ ᱨᱮᱭᱟᱜ ᱠᱚ ᱪᱮᱥᱴᱟ ᱞᱮᱫ ᱜᱮᱭᱟ, ᱵᱟᱹᱠᱤ ᱚᱱᱟ ᱠᱷᱚᱱ ᱦᱚᱸᱞᱮ ᱵᱟᱧᱪᱟᱣ ᱮᱱ ᱜᱮᱭᱟ᱾ ᱟᱫᱚ ᱱᱤᱛᱚᱜ ᱫᱚ ᱯᱟᱹᱦᱤᱞ ᱠᱷᱚᱱᱟᱜ ᱫᱚ ᱟᱹᱰᱤ ᱛᱮᱫ ᱜᱮᱞᱮ ᱰᱮᱵᱷᱞᱚᱯ ᱟᱠᱟᱜᱼᱟ, ᱯᱟᱹᱦᱤᱞᱟᱜ ᱡᱟᱦᱟᱸ ᱞᱮᱠᱟ ᱛᱟᱦᱮᱸ ᱠᱟᱱᱟ᱾ ᱵᱟᱠᱷᱟᱡ ᱫᱚ 2000 ᱢᱟᱲᱟᱝ ᱫᱚ ᱱᱚᱰᱮ ᱫᱚ ᱚᱱᱮ ᱟᱵᱚ ᱛᱮᱵᱚ ᱢᱮᱱ ᱞᱮᱠᱟ ᱡᱚᱢᱨᱟᱡᱽ ᱦᱚᱸ ᱦᱤᱡᱩᱜ ᱨᱮᱭᱟᱜ ᱮ ᱵᱚᱛᱚᱨᱚᱜ ᱛᱟᱦᱮᱸᱜᱼᱟ᱾ ᱦᱳᱭ᱾ ᱚᱱᱠᱟᱱ ᱟᱹᱛᱩ ᱛᱟᱦᱮᱸ ᱠᱟᱱᱟ᱾ ᱟᱫᱚ ᱱᱤᱛᱚᱜ ᱫᱚ ᱵᱟᱹᱭ ᱵᱟᱹᱭ ᱛᱮ ᱵᱷᱟᱨᱚᱛ ᱥᱚᱨᱠᱟᱨ ᱦᱚᱸᱭ ᱴᱷᱤᱠᱟᱹ ᱠᱮᱜᱼᱟ, ᱟᱨ ᱟᱵᱚ ᱱᱩᱠᱩ BDO, CO, collector ᱱᱩᱠᱩ ᱦᱚᱸᱠᱚ ᱴᱷᱤᱠᱟᱹ ᱠᱮᱫ ᱛᱮ, ᱟᱨ ᱱᱤᱛᱚᱜ ᱱᱚᱰᱮ ᱫᱚ ᱱᱩᱱᱟᱹᱜ ᱪᱮᱦᱨᱟ ᱵᱩᱨᱩ ᱡᱟᱭᱜᱟ ᱠᱟᱱᱟ, ᱡᱮᱢᱚᱱ ᱯᱷᱤᱞᱢ ᱥᱤᱴᱤ ᱵᱮᱱᱟᱣ ᱞᱟᱹᱜᱤᱫ ᱛᱮᱦᱚᱸ ᱵᱷᱟᱨᱚᱛ ᱥᱚᱨᱠᱟᱨ ᱵᱚᱱ ᱚᱞ ᱟᱫᱮᱭᱟ᱾ ᱟᱫᱚ ᱚᱸᱰᱮ ᱛᱟᱨᱟ ᱚᱲᱟᱜ ᱵᱮᱱᱟᱜ ᱠᱟᱱᱟ, ᱱᱚᱣᱟ ᱫᱚ ᱯᱮ ᱛᱟᱞᱟ ᱵᱤᱞᱰᱤᱝ ᱱᱟᱦᱟᱜ ᱵᱮᱱᱟᱜᱼᱟ᱾ ᱟᱨ ᱱᱚᱰᱮ ᱫᱚ ᱯᱷᱤᱞᱢ ᱥᱩᱴᱤᱝ ᱨᱮᱭᱟᱜ ᱟᱹᱰᱤ ᱱᱟᱯᱟᱭ ᱥᱤᱱ ᱡᱚᱜᱚ ᱵᱩᱨᱩ ᱠᱚ ᱢᱮᱱᱟᱜᱼᱟ, ᱡᱷᱟᱨᱱᱟ ᱠᱚ ᱢᱮᱱᱟᱜᱼᱟ᱾ ᱟᱨ ᱱᱚᱰᱮ ᱨᱟᱢ ᱞᱚᱠᱷᱚᱱ ᱯᱟᱸᱡᱟ ᱦᱚᱸ ᱢᱮᱱᱟᱜᱼᱟ᱾ ᱥᱮᱫᱟᱭ ᱡᱩᱜᱽ ᱨᱮ ᱱᱚᱰᱮ ᱫᱚ ᱨᱟᱢ ᱟᱨ ᱞᱚᱠᱷᱚᱱ ᱟᱨ ᱥᱤᱛᱟᱹ ᱯᱮ ᱦᱚᱲ ᱠᱚ ᱦᱮᱡ ᱞᱮᱱᱟ᱾ ᱟᱫᱚ ᱚᱱᱮ ᱚᱱᱟ ᱟᱹᱛᱩ ᱞᱟᱛᱟᱨ ᱨᱮ ᱢᱮᱱᱟᱜᱼᱟ ᱨᱟᱡᱟ ᱵᱟᱥᱟ, ᱚᱸᱰᱮ ᱫᱚ ᱨᱟᱡᱟᱭ ᱛᱟᱦᱮᱱ ᱛᱟᱦᱮᱸᱜᱼᱟ᱾ ᱩᱱᱤ ᱨᱟᱡᱟ ᱴᱷᱮᱱ ᱨᱟᱢ ᱞᱚᱠᱷᱚᱱ ᱥᱤᱛᱟᱹ ᱠᱚ ᱦᱮᱡ ᱞᱮᱱᱟ᱾ ᱟᱫᱚ ᱥᱤᱛᱟᱹ ᱫᱚ ᱨᱟᱡᱟ ᱴᱷᱮᱱ ᱫᱚ ᱵᱟᱹᱠᱤᱱ ᱟᱹᱜᱩ ᱞᱮᱫᱮᱭᱟ, ᱚᱸᱰᱮᱱᱟᱜ ᱫᱷᱤᱨᱤ ᱨᱮᱠᱤᱱ ᱫᱩᱲᱩᱵ ᱠᱟᱫᱮᱭᱟ ᱟᱨ ᱢᱤᱫᱴᱟᱹᱝ ᱜᱟᱨ ᱠᱤᱱ ᱚᱨ ᱟᱫᱮᱭᱟ, ᱡᱟᱦᱟᱸ ᱱᱤᱛᱚᱜ ᱫᱚ ᱞᱚᱪᱷᱢᱚᱱ ᱨᱮᱠᱷᱟ ᱠᱚ ᱢᱮᱛᱟᱜ ᱠᱟᱱᱟ᱾ ᱟᱫᱚ ᱱᱤᱛᱚᱜ ᱦᱚᱸ ᱟᱯᱮ ᱟᱭᱳ ᱦᱚᱲ ᱠᱚ ᱡᱩᱫᱤ ᱚᱸᱰᱮ ᱵᱟᱯᱮ ᱛᱟᱦᱮᱱᱟ, ᱚᱱᱮ ᱚᱱᱟ ᱞᱚᱪᱷᱢᱚᱱ ᱨᱮᱠᱷᱟ ᱫᱚ ᱵᱟᱢ ᱯᱟᱨᱚᱢ ᱫᱟᱲᱮᱭᱟᱜᱼᱟ᱾ ᱡᱟᱦᱟᱸ ᱠᱤᱱ ᱚᱨ ᱟᱠᱟᱫ, ᱚᱨ ᱟᱠᱟᱫ᱾ ᱦᱟᱱᱟ ᱰᱷᱚᱲᱟ ᱨᱮᱢ ᱧᱩᱨᱩᱜᱼᱟ᱾ ᱟᱪᱪᱷᱟ᱾ ᱚᱱᱟ ᱫᱟᱜ ᱨᱮ᱾ ᱟᱨ ᱢᱤᱫᱴᱮᱡ ᱦᱩᱰᱤᱧ ᱦᱩᱰᱤᱧ ᱟᱭᱳ ᱦᱚᱲ ᱠᱩᱲᱤ ᱜᱤᱫᱽᱨᱟᱹᱭ ᱛᱟᱦᱮᱱ ᱠᱷᱟᱱ ᱟᱫᱚᱢ ᱪᱟᱞᱟᱣ ᱫᱟᱲᱮᱭᱟᱜᱼᱟ᱾ ᱟᱫᱚ ᱚᱱᱮ ᱚᱱᱠᱟᱱ ᱡᱟᱭᱜᱟ ᱠᱚ ᱢᱮᱱᱟᱜᱼᱟ᱾ ᱟᱨ ᱢᱤᱫᱴᱷᱮᱱ ᱫᱚ ᱟᱹᱰᱤ ᱪᱮᱛᱟᱱ ᱠᱷᱚᱱ ᱫᱟᱜ ᱞᱤᱸᱡᱤ ᱟᱬᱜᱚᱱ ᱠᱟᱱᱟ, ᱠᱷᱟᱹᱞᱤ ᱡᱚᱞᱯᱨᱚᱯᱟᱛ ᱠᱚ ᱵᱮᱱᱟᱣ ᱩᱛᱟᱹᱨᱚᱜ ᱠᱟᱱᱟ᱾ ᱚᱱᱟᱛᱮ ᱱᱚᱰᱮ ᱫᱚ ᱯᱷᱤᱞᱢ ᱥᱩᱴᱤᱝ ᱟᱹᱰᱤ ᱱᱟᱯᱟᱭ ᱡᱟᱭᱜᱟ ᱠᱟᱱᱟ᱾ ᱛᱟᱞᱟᱨᱮ ᱯᱷᱤᱞᱢ ᱰᱟᱭᱨᱮᱠᱴᱚᱨ ᱰᱟᱠᱛᱟᱨ ᱤᱠᱵᱟᱞ ᱫᱩᱨᱟᱱᱤ ᱦᱚᱸ ᱵᱟᱨ ᱫᱷᱟᱣ ᱮ ᱦᱮᱡ ᱞᱮᱱᱟ᱾ ᱟᱫᱚ ᱚᱱᱠᱟᱜᱮ ᱟᱞᱮ ᱫᱚ ᱟᱹᱰᱤ ᱰᱮᱵᱷᱞᱚᱯ ᱜᱮᱞᱮ ᱵᱩᱡᱷᱟᱹᱣᱮᱫᱼᱟ, ᱵᱟᱹᱭ ᱵᱟᱹᱭᱛᱮ ᱟᱹᱰᱤ ᱜᱟᱱ ᱜᱮ ᱰᱮᱵᱷᱞᱚᱯ ᱟᱠᱟᱱᱟ᱾ ᱟᱪᱪᱷᱟᱧ ᱢᱮᱱᱫᱟ, ᱞᱟᱹᱭᱫᱟᱹᱧ ᱟᱯᱮ ᱱᱚᱰᱮ ᱛᱤᱱᱟᱹᱜ ᱜᱟᱱ ᱢᱟᱹᱡᱷᱤ ᱯᱟᱨᱜᱟᱱᱟ ᱱᱩᱠᱩ ᱢᱮᱱᱟᱜ ᱠᱚᱣᱟ ᱱᱚᱰᱮ, ᱡᱟᱦᱟᱸ ᱫᱚᱵᱚᱱ ᱟᱵᱚᱣᱟᱜ ᱥᱮᱨᱣᱟ ᱨᱮᱱᱟᱜ ᱵᱚᱱ ᱵᱚᱸᱜᱟ ᱵᱩᱨᱩᱭᱟ, ᱚᱱᱟ ᱠᱚ ᱦᱩᱭᱩᱜ ᱛᱟᱯᱮᱭᱟ ᱟᱯᱮᱭᱟᱜ ᱱᱚᱰᱮ? ᱦᱳᱭ᱾ ᱪᱮᱫ ᱪᱮᱫ ᱵᱚᱸᱜᱟ ᱵᱩᱨᱩ ᱚᱱᱠᱟ ᱯᱮ ᱠᱚᱨᱟᱣᱟ? ᱱᱚᱰᱮ ᱫᱚ ᱵᱚᱸᱜᱟ ᱵᱩᱨᱩ ᱫᱚ ᱟᱵᱚ 1977 ᱨᱮ ᱡᱟᱦᱟᱸ ᱡᱷᱟᱲᱜᱨᱟᱢ ᱵᱮᱛᱠᱩᱸᱫᱽᱨᱤ ᱰᱟᱹᱦᱤ ᱨᱮ ᱵᱤᱦᱟᱨ, ᱵᱮᱝᱜᱚᱞ, ᱟᱥᱟᱢ, ᱩᱲᱤᱥᱥᱟ ᱡᱟᱦᱟᱸ ᱨᱮᱡᱩᱞᱮᱥᱚᱱ ᱠᱚ ᱵᱮᱱᱟᱣ ᱟᱠᱟᱫ ᱫᱚ, ᱚᱸᱰᱮ ᱡᱟᱦᱟᱸ ᱛᱤᱱᱟᱹᱜ ᱢᱮᱱᱟᱜᱼᱟ, ᱡᱮᱢᱚᱱ ᱢᱟᱜᱽ ᱢᱮᱱᱟᱜᱼᱟ, ᱢᱟᱜᱽ ᱵᱚᱸᱜᱟ ᱫᱚ ᱢᱟᱜᱽ ᱞᱮ ᱵᱚᱸᱜᱟᱜᱼᱟ, ᱯᱷᱟᱹᱜᱩᱱ ᱵᱚᱸᱜᱟ ᱫᱚ ᱵᱟᱦᱟ ᱞᱮ ᱵᱚᱸᱜᱟᱜᱼᱟ᱾ ᱪᱟᱹᱛ ᱵᱚᱸᱜᱟ ᱫᱚ ᱱᱚᱜᱼᱚᱭ ᱮᱨᱚᱜ ᱥᱤᱢ ᱡᱚᱢ ᱞᱮ ᱵᱚᱸᱜᱟᱜᱼᱟ᱾ ᱱᱚᱝᱠᱟ ᱜᱮ ᱚᱱᱮ ᱟᱵᱚᱣᱟᱜ ᱡᱟᱦᱟᱸ ᱨᱮᱡᱩᱞᱮᱥᱚᱱ ᱨᱮ ᱡᱟᱦᱟᱸ ᱛᱤᱱᱟᱹᱜ ᱜᱮ ᱢᱮᱱᱟᱜᱼᱟ, ᱤᱱᱟᱹᱜ ᱜᱮᱞᱮ ᱵᱚᱸᱜᱟᱜ ᱠᱟᱱᱟ, ᱚᱱᱟ ᱠᱷᱚᱱ ᱵᱟᱦᱨᱮ ᱫᱚ ᱚᱠᱟ ᱦᱚᱸ ᱵᱟᱝ ᱜᱮ᱾ ᱚᱠᱟ ᱦᱚᱸ ᱵᱟᱝ᱾ ᱦᱳᱭ᱾ ᱟᱪᱪᱷᱟ, ᱱᱚᱣᱟ ᱨᱮ ᱛᱟᱦᱚᱞᱮ ᱚᱠᱚᱭ ᱠᱚᱣᱟᱜ ᱞᱟᱦᱟᱱᱛᱤ ᱨᱮ ᱚᱠᱚᱭ ᱠᱚᱣᱟᱜ ᱮᱱᱮᱢ ᱢᱮᱱᱟᱜᱼᱟ ᱱᱚᱣᱟ ᱨᱮ? ᱱᱚᱣᱟ ᱞᱟᱦᱟᱱᱛᱤ ᱞᱟᱹᱜᱤᱫ ᱛᱮᱫᱚ ᱡᱚᱛᱚ ᱠᱷᱚᱱ ᱯᱨᱚᱛᱷᱚᱢ ᱮᱱᱮᱢ ᱫᱚ ᱛᱟᱦᱮᱸ ᱠᱟᱱᱟ ᱱᱚᱣᱟ ᱵᱷᱟᱨᱚᱛ ᱡᱟᱠᱟᱛ ᱥᱟᱨᱱᱟ ᱫᱷᱚᱨᱚᱢ ᱪᱮᱢᱮᱫ ᱟᱥᱲᱟ ᱨᱤᱱᱤᱡ ᱜᱩᱨᱩ ᱵᱟᱵᱟ ᱵᱟᱹᱱᱟᱹᱣ ᱢᱩᱨᱢᱩ ᱛᱤᱠᱤᱱᱟᱜ᱾ ᱟᱪᱪᱷᱟ᱾ ᱚᱱᱟ ᱥᱟᱶᱛᱮ ᱩᱱᱠᱤᱱ ᱫᱚᱠᱤᱱ ᱡᱩᱲᱟᱹᱣ ᱟᱠᱟᱫ ᱞᱮᱭᱟ ᱡᱮ ᱟᱯᱮ ᱱᱚᱰᱮ ᱠᱷᱚᱱᱟᱜ ᱯᱟᱹᱨᱥᱤ ᱥᱤᱧ ᱪᱟᱸᱫᱚ ᱚᱞ ᱜᱩᱨᱩᱭ ᱚᱞ ᱟᱠᱟᱫ ᱵᱤᱫᱩ ᱪᱟᱸᱫᱟᱱ, ᱠᱷᱮᱨᱣᱟᱲ ᱵᱤᱨ, ᱫᱟᱲᱮ ᱜᱮ ᱫᱷᱚᱱ, ᱟᱨ ᱥᱤᱫᱚ ᱠᱟᱹᱱᱦᱩ ᱥᱟᱱᱛᱟᱞ ᱦᱩᱞ, ᱱᱚᱜᱼᱚ ᱱᱚᱣᱟ ᱟᱯᱮ ᱡᱟᱛᱨᱟ ᱚᱵᱷᱤᱱᱚᱭ ᱯᱮ᱾ ᱟᱪᱪᱷᱟ᱾ ᱟᱫᱚ ᱚᱱᱟ ᱫᱚ ᱟᱞᱮ ᱞᱮ ᱪᱷᱩᱴᱟᱹᱣ ᱮᱱᱟ᱾ ᱵᱤᱫᱩ ᱪᱟᱸᱫᱟᱱ ᱦᱚᱸᱞᱮ ᱡᱟᱛᱨᱟ ᱠᱮᱜᱼᱟ, ᱠᱷᱮᱨᱣᱟᱲ ᱵᱤᱨ ᱦᱚᱸᱞᱮ ᱡᱟᱛᱨᱟ ᱠᱮᱜᱼᱟ, ᱫᱟᱲᱮ ᱜᱮ ᱫᱷᱚᱱ ᱦᱚᱸᱞᱮ ᱡᱟᱛᱨᱟ ᱠᱮᱜᱼᱟ, ᱟᱨ ᱥᱤᱫᱩ ᱠᱟᱹᱱᱦᱩ ᱥᱟᱱᱛᱟᱞ ᱦᱩᱞ ᱦᱚᱸ᱾ ᱟᱨ ᱵᱤᱫᱩ ᱪᱟᱸᱫᱟᱱ ᱨᱮ ᱡᱚᱠᱷᱚᱱ ᱞᱮ ᱡᱟᱛᱨᱟ ᱠᱮᱜᱼᱟ, ᱚᱱᱟ ᱨᱮᱫᱚ ᱵᱤᱫᱩᱣᱟᱜ ᱯᱟᱴ ᱫᱚ ᱟᱹᱞᱤᱧ ᱜᱮᱞᱤᱧ ᱚᱵᱷᱤᱱᱚᱭ ᱞᱮᱫᱼᱟ, ᱟᱨ ᱟᱹᱞᱤᱧᱤᱡ ᱮᱨᱟ ᱜᱮ ᱚᱱᱟ ᱪᱟᱸᱫᱟᱱ ᱯᱟᱴ ᱫᱚᱭ ᱚᱵᱷᱤᱱᱚᱭ ᱞᱮᱫᱼᱟ᱾ ᱟᱫᱚ ᱚᱱᱠᱟ ᱜᱮ ᱱᱤᱛᱚᱜ ᱱᱚᱜᱼᱚᱭ 100 ᱥᱮᱨᱢᱟ ᱡᱚᱠᱷᱚᱱ ᱱᱟᱦᱟᱜ ᱦᱩᱭᱩᱜ, ᱱᱮᱥ ᱵᱚ ᱢᱟᱱᱟᱣᱮᱫᱼᱟ, ᱟᱫᱚ ᱱᱮᱥ ᱫᱚ ᱠᱷᱮᱨᱣᱟᱲ ᱵᱤᱨ ᱚᱱᱟ ᱰᱟᱸᱰᱵᱩᱥ ᱨᱮᱫᱚ ᱱᱟᱦᱟᱜ ᱵᱚ ᱩᱫᱩᱜ ᱞᱟᱹᱜᱤᱫ᱾ ᱟᱪᱪᱷᱟ, ᱟᱭᱢᱟ ᱥᱟᱨᱦᱟᱣ᱾ ᱟᱨ ᱱᱚᱜᱼᱚᱭ ᱱᱚᱝᱠᱟ ᱱᱟᱯᱟᱭ ᱛᱮ ᱛᱟᱦᱮᱱ ᱛᱟᱵᱚᱱ ᱯᱮ, ᱱᱩᱱᱟᱹᱜ ᱪᱮᱛᱟᱱ ᱨᱮ ᱢᱮᱱᱟᱜ ᱯᱮ᱾ ᱤᱧ ᱫᱚ ᱦᱤᱡᱩᱜ ᱛᱮᱜᱮᱧ ᱵᱚᱛᱚᱨᱚᱜ ᱠᱟᱱ ᱛᱟᱦᱮᱸᱫ᱾ ᱵᱟᱝᱜᱮ, ᱵᱟᱝᱜᱮ, ᱟᱫᱚ ᱟᱨᱦᱚᱸ ᱟᱹᱵᱤᱱ ᱦᱚᱸ ᱦᱤᱡᱩᱜ ᱵᱤᱱ ᱵᱟᱲᱮ, ᱟᱹᱰᱤ ᱞᱮ ᱨᱟᱹᱥᱠᱟᱹᱭᱮᱱᱟ᱾ ᱢᱟᱱᱮ ᱟᱨᱦᱚᱸ ᱱᱚᱝᱠᱟ ᱞᱮ ᱵᱩᱡᱷᱟᱹᱣ ᱠᱮᱜᱼᱟ ᱡᱮ ᱟᱨᱦᱚᱸ ᱱᱤᱱᱟᱹᱜ ᱠᱷᱚᱱ ᱢᱟᱱᱮ ᱟᱨ 5 ᱠᱤᱞᱳᱢᱤᱴᱟᱨ ᱫᱚ ᱟᱹᱵᱤᱱ ᱦᱟᱸᱜ ᱵᱤᱱ ᱟᱹᱭᱩᱨ ᱞᱟᱦᱟ ᱞᱮᱭᱟ ᱢᱮᱱᱛᱮ ᱟᱞᱮᱭᱟᱜ ᱟᱥ᱾ ᱡᱮᱢᱚᱱ ᱟᱹᱵᱤᱱ ᱢᱟᱹᱞᱤᱧ ᱟᱸᱡᱚᱢ ᱟᱠᱟᱫ ᱟᱹᱰᱤ ᱵᱤᱱ ᱥᱮᱨᱮᱧᱟ, ᱟᱹᱞᱤᱧ ᱦᱚᱸ ᱟᱹᱰᱤ ᱵᱟᱱᱟᱢ ᱟᱛᱮ ᱞᱤᱧ ᱥᱮᱨᱮᱧᱟ, ᱥᱮᱨᱮᱧ ᱠᱚᱫᱚ ᱟᱹᱰᱤ ᱞᱤᱧ ᱠᱩᱥᱤᱭᱟᱜᱼᱟ᱾ ᱟᱫᱚ ᱮᱱᱮᱡ ᱥᱮᱨᱮᱧ ᱪᱮᱛᱟᱱ ᱨᱮ ᱱᱚᱣᱟ ᱟᱹᱛᱩ ᱨᱮ ᱟᱹᱰᱤ ᱥᱚᱠᱛᱚ ᱨᱟᱹᱥᱠᱟᱹ ᱢᱮᱱᱟᱜᱼᱟ᱾ ᱡᱮᱢᱚᱱ ᱚᱱᱟ ᱨᱮᱭᱟᱜ ᱫᱤᱥᱟᱹ ᱫᱚ ᱟᱥᱟᱭᱟᱞᱤᱧ ᱟᱯᱮ ᱦᱚᱛᱮᱛᱮ ᱦᱩᱭᱩᱜ ᱢᱟ᱾